ᱩᱠᱩᱨ? ᱚᱱᱛᱮ ᱠᱩᱞᱦᱤ ᱫᱟᱬᱟᱱ ᱠᱟᱱᱟ᱾ ᱚᱠᱟᱨᱮ ᱢᱮᱱᱟᱜᱼᱟ? ᱤᱧ ᱧᱮᱞᱚᱜ ᱠᱟᱱᱟ᱾ ᱡᱚᱦᱟᱨ ᱜᱮ, ᱛᱚ ᱡᱤᱞ ᱡᱚᱢᱟ ᱯᱟᱨᱴ 2 ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱡᱟᱦᱟᱸ ᱞᱮᱠᱟ ᱢᱟᱲᱟᱝ ᱵᱷᱤᱰᱤᱭᱳ ᱨᱮ ᱧᱮᱞ ᱠᱮᱜᱼᱟ ᱯᱮ ᱠᱤ ᱢᱟᱢᱚ ᱵᱩᱰᱤ ᱟᱞᱮ ᱠᱮ ᱮᱢᱟᱜ ᱞᱮᱭᱟ ᱟᱹᱨᱩᱵ ᱞᱟᱹᱜᱤᱫ ᱫᱟᱜ᱾ ᱛᱚ ᱪᱚᱞᱚ ᱱᱤᱛᱚᱝ ᱫᱚ ᱡᱚᱢ ᱮᱦᱚᱵ ᱞᱟᱹᱜᱤᱫ ᱵᱚᱱ᱾ ᱛᱚ ᱡᱟᱦᱟᱸ ᱞᱮᱠᱟ ᱞᱮ ᱥᱮᱴᱮᱨ ᱱᱟᱞᱮ, ᱮᱱᱠᱷᱟᱱ ᱫᱚ ᱱᱟᱥᱛᱟ ᱠᱚ ᱮᱢᱟᱜ ᱞᱮᱭᱟ, ᱟᱨ ᱱᱟᱥᱛᱟ ᱨᱮ ᱛᱟᱦᱮᱸ ᱞᱮᱱᱟ ᱱᱚᱣᱟ ᱠᱷᱟᱹᱡᱟᱹᱲᱤ ᱟᱨ ᱢᱚᱴᱚᱨ ᱩᱛᱩ ᱟᱨ ᱥᱟᱶ ᱨᱮ ᱡᱤᱞ ᱦᱟᱜ ᱞᱮᱴᱚ ᱛᱟᱦᱮᱸ ᱞᱮᱱᱟ, ᱟᱨ ᱚᱱᱟ ᱦᱚᱸ ᱟᱹᱰᱤ ᱥᱤᱵᱤᱞ ᱜᱮ ᱛᱟᱦᱮᱸ ᱠᱟᱱᱟ ᱛᱟᱦᱮᱸᱫ᱾ ᱟᱨ ᱱᱚᱜᱼᱚᱭ ᱧᱮᱞᱮ ᱯᱮ, ᱡᱚᱛᱚ ᱦᱚᱲ ᱡᱚᱢᱮᱜᱼᱟ ᱞᱮ ᱪᱮᱫ ᱞᱮᱠᱟ, ᱟᱨ ᱟᱹᱰᱤ ᱥᱤᱵᱤᱞ ᱜᱮ ᱛᱟᱦᱮᱸ ᱞᱮᱱᱟ, ᱡᱚᱛᱚᱣᱟᱜ ᱜᱮ ᱟᱹᱰᱤ ᱱᱟᱯᱟᱭ ᱜᱮ ᱤᱥᱤᱱ ᱞᱮᱫᱼᱟ ᱠᱚ ᱛᱟᱦᱮᱸᱫ᱾ ᱟᱨ ᱱᱚᱣᱟ ᱢᱮᱱᱰᱮᱴᱟᱨᱤ ᱠᱟᱱᱟ ᱠᱤ ᱡᱟᱦᱟᱸ ᱛᱤᱥ ᱜᱮ ᱟᱢ ᱯᱮᱲᱟ ᱚᱲᱟᱜ ᱮᱢ ᱪᱟᱞᱟᱜᱼᱟ ᱪᱮ, ᱮᱱᱠᱷᱟᱱ ᱫᱚ ᱠᱷᱟᱹᱡᱟᱹᱲᱤ, ᱚᱱᱟ ᱦᱚᱸ ᱩᱛᱩ ᱥᱟᱶ ᱮᱢᱚᱜᱼᱟ ᱠᱚ ᱟᱨ ᱞᱮᱴᱚ ᱠᱚ ᱮᱢᱚᱜᱼᱟ ᱥᱟᱶ ᱨᱮ᱾ ᱛᱚ ᱱᱤᱛᱚᱝ ᱫᱚ ᱱᱚᱰᱮ ᱤᱱᱴᱨᱳᱰᱟᱠᱥᱚᱱ ᱦᱩᱭᱩᱜ ᱠᱟᱱᱟ ᱡᱤᱞ ᱡᱚᱢᱟ ᱱᱤᱭᱟᱹ ᱵᱟᱠᱷᱨᱟ ᱜᱮ ᱠᱟᱱᱟ ᱠᱤ ᱟᱢ ᱯᱮᱲᱟ ᱠᱚ ᱥᱟᱶ ᱧᱟᱯᱟᱢᱟᱢ, ᱮᱱᱠᱷᱟᱱ ᱟᱞᱮ ᱫᱚ ᱱᱚᱰᱮ ᱡᱚᱛᱚ ᱯᱮᱲᱟ ᱠᱚ ᱥᱟᱶ ᱧᱟᱯᱟᱢ ᱠᱟᱱᱟᱞᱮ᱾ ᱟᱨ ᱱᱩᱠᱤᱱ ᱫᱚ ᱠᱟᱹᱠᱤ ᱨᱤᱱ ᱦᱚᱯᱚᱱ ᱮᱨᱟ ᱠᱟᱱᱟ ᱠᱤᱱ, ᱡᱚ ᱠᱤ ᱤᱧ ᱠᱷᱚᱱ ᱦᱩᱰᱤᱧ ᱜᱮᱭᱟ ᱠᱤᱱ ᱟᱨ ᱤᱧ ᱫᱚ ᱵᱟᱹᱧ ᱵᱟᱰᱟᱭᱟ ᱛᱟᱦᱮᱸᱫ᱾ ᱟᱨ ᱩᱱᱠᱤᱱ ᱥᱮ ᱵᱟᱯᱞᱟ ᱟᱠᱟᱱᱟ ᱠᱤᱱ, ᱛᱚ ᱱᱚᱰᱮ ᱜᱮ ᱤᱱᱴᱨᱳᱰᱟᱠᱥᱚᱱ ᱪᱟᱞᱟᱜ ᱠᱟᱱᱟ ᱱᱚᱝᱠᱟ ᱱᱚᱝᱠᱟ᱾ ᱟᱨ ᱩᱱᱠᱤᱱ ᱨᱤᱱ ᱢᱤᱫᱴᱟᱝ ᱜᱤᱫᱽᱨᱟᱹ ᱦᱚᱸ ᱦᱮᱱᱟᱭᱟ ᱟᱨ ᱜᱚᱲᱚᱢ ᱜᱤᱫᱽᱨᱟᱹ ᱪᱮᱫ ᱞᱮᱠᱟ ᱵᱟᱵᱟ ᱫᱚ ᱦᱮᱵᱤ ᱟᱠᱟᱫᱮᱭᱟᱭ᱾ ᱟᱨ ᱱᱩᱭ ᱫᱚ ᱡᱚᱛᱚ ᱠᱷᱚᱱᱟᱜ ᱢᱟᱨᱟᱝᱤᱡ ᱢᱟᱢᱤ ᱵᱩᱰᱷᱤ ᱠᱟᱱᱟᱭ, ᱢᱚᱛᱞᱚᱵ ᱢᱟᱢᱟ ᱟᱭᱳᱭᱤᱡ ᱦᱤᱞᱤ ᱠᱟᱱᱟᱭ᱾ ᱛᱚ ᱱᱚᱰᱮ ᱜᱮ ᱠᱩᱲᱟᱹᱣ ᱟᱠᱟᱱ ᱞᱩᱜᱽᱲᱤ ᱵᱟᱵᱟ ᱱᱩᱭ ᱢᱟᱢᱤ ᱵᱩᱰᱷᱤ ᱜᱮ ᱪᱟᱞᱟᱭ ᱠᱟᱱᱟᱭ᱾ ᱢᱟ ᱩᱠᱩᱨ ᱡᱚᱦᱟᱨᱮᱜ ᱟᱢ? ᱦᱟᱹᱱᱤ ᱢᱤᱫᱴᱟᱝ, ᱦᱟᱹᱱᱤ ᱢᱤᱫᱴᱟᱝ ᱢᱟᱢᱚ᱾ ᱫᱩᱲᱩᱵ ᱵᱤᱱ᱾ ᱚᱸᱰᱮ ᱫᱩᱲᱩᱵ ᱧᱚᱜᱚᱜ ᱢᱮ ᱢᱟᱢᱚ ᱢᱟ᱾ ᱢᱟ ᱢᱮᱱ ᱵᱤᱱ, ᱪᱮᱫ ᱵᱤᱱ ᱢᱮᱱᱮᱫ ᱛᱟᱦᱮᱸᱫ? ᱤᱧᱟᱹᱜ ᱫᱚ ᱢᱟᱢᱟ ᱵᱟᱝ ᱢᱤᱫᱴᱤᱡ᱾ ᱦᱳᱭ, ᱦᱮᱡ ᱟᱠᱟᱱᱟ ᱠᱤᱱ᱾ ᱩᱠᱩᱨ? ᱧᱮᱞ ᱵᱤᱱ᱾ ᱩᱠᱩᱨ? ᱚᱱᱛᱮ ᱠᱩᱞᱦᱤ ᱫᱟᱬᱟᱱ ᱠᱟᱱᱟ᱾ ᱚᱠᱟᱨᱮ ᱢᱮᱱᱟᱜᱼᱟ? ᱤᱧ ᱧᱮᱞᱚᱜ ᱠᱟᱱᱟ᱾ ᱦᱮᱸ, ᱴᱷᱤᱠ᱾ ᱦᱮᱸ? ᱤᱧ ᱧᱮᱞᱚᱜ ᱠᱟᱱᱟ᱾ ᱠᱩᱞᱦᱤ ᱫᱟᱬᱟᱱ ᱠᱤᱱ ᱪᱟᱞᱟᱣ ᱠᱟᱱᱟ᱾ ᱠᱩᱞᱦᱤ ᱫᱟᱬᱟᱱ? ᱦᱳᱭ᱾ ᱮ ᱵᱟᱵᱟ᱾ ᱵᱟᱝ, ᱫᱟᱠᱟ ᱯᱮ ᱡᱚᱢ ᱠᱮᱫ ᱪᱮ ᱵᱟᱝ? ᱟᱹᱣᱨᱤᱭᱟ, ᱡᱚᱢᱟᱵᱚᱱ ᱱᱤᱛᱚᱜ᱾ ᱦᱳᱭ, ᱦᱳᱭ᱾ ᱦᱳᱭ, ᱡᱚᱢᱟᱵᱚᱱ᱾ ᱛᱚ ᱱᱩᱭ ᱫᱚ ᱡᱚᱛᱚ ᱠᱷᱚᱱᱟᱜ ᱦᱩᱰᱤᱧ ᱩᱛᱟᱹᱨᱤᱡ ᱢᱟᱢᱚ ᱦᱟᱲᱟᱢ ᱠᱟᱱᱟᱭ, ᱢᱟᱢᱚ ᱟᱭᱳᱭᱤᱡ ᱡᱚᱛᱚ ᱠᱷᱚᱱᱟᱜ ᱦᱩᱰᱤᱧᱤᱡ ᱵᱚᱭᱦᱟ, ᱡᱟᱦᱟᱸᱭ ᱮᱦᱚᱵ ᱨᱮᱯᱮ ᱧᱮᱞ ᱞᱮᱫᱮᱭᱟ᱾ ᱛᱚ ᱧᱮᱞ ᱠᱤᱱ ᱯᱮ ᱛᱤᱱᱟᱹᱜ ᱱᱟᱯᱟᱭ ᱫᱩᱲᱩᱵ ᱟᱠᱟᱱᱟ ᱠᱤᱱ ᱥᱮ ᱵᱚᱭᱦᱟ ᱵᱚᱭᱦᱟ᱾ ᱟᱨ ᱟᱞᱮ ᱫᱚ ᱱᱟᱥᱛᱟ ᱠᱚ ᱞᱮᱴᱚ ᱠᱚ ᱡᱚᱢ ᱵᱟᱲᱟ ᱠᱟᱛᱮ ᱱᱤᱛᱚᱝ ᱫᱚ ᱠᱩᱞᱦᱤ ᱫᱟᱬᱟᱱ ᱥᱮᱫ ᱞᱮ ᱚᱰᱚᱠ ᱟᱠᱟᱱᱟ᱾ ᱟᱨ ᱵᱟᱵᱟ ᱛᱟᱹᱠᱤᱱ ᱫᱚ ᱢᱟᱲᱟᱝ ᱨᱮ ᱟᱡᱤᱡ ᱦᱟᱛᱚᱢ ᱛᱟᱠᱚ ᱚᱲᱟᱜ ᱦᱤᱨᱤ ᱵᱟᱠᱷᱨᱟ ᱠᱤᱱ ᱪᱟᱞᱟᱣ ᱟᱠᱟᱱᱟ᱾ ᱮᱱᱠᱷᱟᱱ ᱟᱞᱮ ᱫᱚ ᱠᱩᱞᱦᱤ ᱦᱚᱸ ᱧᱮᱞ ᱛᱟᱨᱟᱭᱮᱫᱼᱟ ᱞᱮ ᱟᱨ ᱵᱟᱵᱟ ᱛᱟᱹᱠᱤᱱ ᱯᱟᱱᱛᱮ ᱛᱟᱨᱟᱭᱮᱫ ᱠᱤᱱᱟ ᱞᱮ ᱠᱤ ᱚᱠᱟ ᱚᱲᱟᱜ ᱨᱮ ᱵᱚᱞᱚ ᱟᱠᱟᱱᱟ ᱠᱤᱱ, ᱪᱤᱠᱟᱹ ᱛᱮᱠᱤ ᱟᱞᱮ ᱢᱟ ᱚᱱᱟ ᱚᱲᱟᱜ ᱵᱟᱞᱮ ᱧᱮᱞ ᱟᱠᱟᱫᱼᱟ᱾ ᱮᱱᱠᱷᱟᱱ ᱫᱚ ᱡᱚᱛᱚ ᱚᱲᱟᱜ ᱮᱠᱫᱚᱢ ᱩᱭᱩᱝ ᱧᱚᱜ ᱜᱮᱜᱼᱟ ᱞᱮ ᱠᱟᱹᱡ ᱠᱟᱹᱡ ᱛᱮ ᱟᱨ ᱧᱟᱢᱮᱫ ᱠᱤᱱᱟ ᱞᱮ ᱠᱤ ᱚᱠᱟᱨᱮ ᱦᱮᱱᱟᱜ ᱠᱤᱱᱟ, ᱚᱠᱟᱨᱮ ᱦᱮᱱᱟᱜ ᱠᱤᱱᱟ᱾ ᱛᱚ ᱯᱷᱟᱭᱱᱟᱞᱤ ᱟᱞᱮ ᱚᱱᱟ ᱚᱲᱟᱜ ᱧᱟᱢ ᱠᱮᱜᱼᱟ ᱞᱮ, ᱡᱟᱦᱟᱸ ᱨᱮ ᱵᱟᱵᱟ ᱛᱟᱹᱠᱤᱱ ᱯᱮᱲᱟ ᱦᱤᱨᱤ ᱠᱤᱱ ᱪᱟᱞᱟᱣ ᱟᱠᱟᱱᱟ᱾ ᱛᱚ ᱮᱠᱪᱩᱭᱮᱞᱤ ᱱᱚᱣᱟ ᱫᱚ ᱠᱟᱱᱟ ᱵᱟᱵᱟᱭᱤᱡ ᱦᱟᱛᱚᱢᱟᱜ ᱚᱲᱟᱜ, ᱛᱚ ᱚᱱᱟ ᱚᱲᱟᱜ ᱜᱮ ᱦᱤᱨᱤ ᱠᱤᱱ ᱪᱟᱞᱟᱣ ᱟᱠᱟᱱᱟ᱾ ᱮᱱᱠᱷᱟᱱ ᱟᱞᱮ ᱡᱚᱛᱚ ᱦᱚᱲ ᱩᱱᱟᱹᱜ ᱥᱟᱸᱜᱮ ᱵᱚᱞᱚᱱᱟᱞᱮ ᱚᱸᱰᱮ, ᱦᱮᱸ ᱪᱮ, ᱮᱱᱠᱷᱟᱱ ᱛᱤᱨᱮ ᱚᱰᱚᱠᱚᱜᱼᱟ ᱞᱮ, ᱤᱥᱮ ᱟᱪᱪᱷᱟ ᱢᱮᱱᱟᱞᱮ ᱟᱯᱮ ᱜᱮ ᱵᱟᱦᱨᱮ ᱚᱰᱚᱠᱚᱜ ᱯᱮ, ᱵᱟᱦᱨᱮ ᱨᱮᱜᱮ ᱵᱚᱱ ᱧᱟᱯᱟᱢ ᱜᱚᱫᱚᱜᱼᱟ ᱥᱚᱨᱴᱠᱟᱴ ᱫᱷᱟᱨᱟᱛᱮ᱾ ᱛᱚ ᱱᱩᱭ ᱠᱟᱱᱟᱭ ᱵᱟᱵᱟᱭᱤᱡ ᱦᱟᱛᱚᱢ ᱟᱨ ᱩᱱᱤ ᱪᱟᱞᱟᱣᱮᱱ ᱫᱚᱭ ᱢᱟᱲᱟᱝ ᱢᱟᱲᱟᱝ ᱛᱮ, ᱩᱱᱤ ᱫᱚ ᱩᱱᱤ ᱦᱚᱯᱚᱱ ᱮᱨᱟ ᱠᱟᱱᱟᱭ, ᱢᱚᱛᱞᱚᱵ ᱵᱟᱵᱟᱭᱤᱡ ᱠᱟᱡᱤᱱ ᱞᱟᱜᱟᱜᱼᱟᱭ, ᱛᱚ ᱤᱧᱤᱡ ᱫᱚ ᱡᱷᱤ ᱞᱟᱜᱟᱜᱼᱟᱭ᱾ ᱛᱚ ᱟᱞᱮ ᱫᱚ ᱱᱚᱰᱮ ᱵᱟᱦᱟᱨ ᱨᱮᱜᱮ ᱚᱰᱚᱠ ᱮᱱᱟᱭ, ᱦᱮᱸ ᱪᱮ, ᱟᱨ ᱱᱚᱰᱮ ᱜᱮ ᱤᱱᱴᱨᱳᱰᱟᱠᱥᱚᱱ ᱠᱚ, ᱡᱚᱦᱟᱨ ᱠᱚ ᱦᱩᱭᱱᱟ ᱱᱚᱰᱮ ᱜᱮ᱾ ᱟᱨ ᱩᱱᱤ ᱡᱷᱤ ᱦᱚᱲ ᱫᱚ ᱛᱟᱦᱮᱸ ᱢᱤᱛᱟᱹᱧ ᱠᱟᱱᱟᱭ ᱠᱤ, "ᱟᱢ ᱫᱚ ᱩᱱᱤ ᱠᱟᱱᱟᱢ ᱥᱮ ᱡᱟᱦᱟᱸᱭ ᱵᱞᱚᱜ ᱵᱮᱱᱟᱣᱟᱭ?" ᱮᱱᱠᱷᱟᱱ ᱢᱮᱛᱟᱭ ᱠᱟᱱᱟ, "ᱦᱳᱭ, ᱩᱱᱤ ᱜᱮ ᱠᱟᱹᱱᱟᱹᱧ᱾" ᱛᱚ ᱧᱮᱞ ᱯᱮ, ᱵᱞᱚᱜ ᱛᱮ ᱤᱧ ᱴᱷᱤᱠᱟᱹ ᱟᱠᱟᱫᱤᱧᱟ ᱠᱚ, ᱵᱟᱹᱠᱤ ᱯᱨᱚᱛᱷᱚᱢ ᱫᱷᱟᱣ ᱟᱞᱮ ᱱᱤᱛᱚᱝ ᱞᱮ ᱧᱮᱯᱮᱞ ᱠᱟᱱᱟ᱾ ᱥᱟᱭᱟᱫ ᱟᱹᱰᱤ ᱦᱩᱰᱤᱧ ᱨᱤᱧ ᱧᱮᱞ ᱞᱮᱫᱮᱭᱟᱹᱧ ᱛᱟᱦᱮᱸᱫ ᱟᱨ ᱱᱤᱛᱚᱝ ᱧᱮᱞᱮ ᱠᱟᱹᱱᱟᱹᱧ, ᱭᱟ ᱟᱡ ᱤᱧ ᱜᱮ ᱧᱮᱞᱤᱧ ᱠᱟᱱᱟᱭ ᱠᱤ ᱦᱳᱭ ᱱᱩᱭ ᱜᱮ ᱠᱟᱱᱟᱭ ᱢᱮᱱᱛᱮ᱾ ᱥᱟᱭᱟᱫ ᱟᱡ ᱦᱚᱸ ᱵᱞᱚᱜ ᱫᱚ ᱵᱟᱭ ᱴᱷᱤᱠᱟᱹ ᱟᱠᱟᱫᱤᱧᱟ, ᱵᱟᱹᱠᱤ ᱱᱤᱛᱚᱝ ᱢᱮᱫᱦᱟ ᱛᱮᱞᱮ ᱧᱮᱯᱮᱞ ᱮᱱᱟ ᱥᱮ, ᱮᱱᱠᱷᱟᱱ ᱫᱚ ᱴᱷᱤᱠᱟᱹ ᱠᱮᱜᱼᱟᱭ᱾ ᱟᱨ ᱱᱚᱰᱮ ᱪᱮ ᱮᱱᱮᱡ ᱦᱚᱸ ᱮᱱᱮᱡ ᱠᱟᱱᱟ ᱠᱚ ᱛᱟᱦᱮᱸᱫ ᱫᱤᱱ ᱵᱮᱲᱟ, ᱥᱮ ᱧᱤᱫᱟᱹ ᱵᱮᱲᱟ ᱰᱷᱮᱨ ᱠᱚ ᱮᱱᱮᱡᱼᱟ, ᱞᱮᱠᱤᱱ ᱟᱞᱮ ᱢᱟ ᱫᱤᱱ ᱵᱮᱲᱟ ᱞᱮ ᱪᱟᱞᱟᱣ ᱠᱟᱱᱟ᱾ ᱛᱚ ᱱᱤᱝᱠᱟᱹ ᱜᱮ ᱮᱱᱮᱡ ᱵᱟᱲᱟᱭ ᱠᱟᱱᱟ ᱠᱚ, ᱟᱞᱮ ᱫᱚ ᱵᱟᱞᱮ ᱮᱱᱮᱡ ᱞᱮᱱᱟ᱾ ᱛᱚ ᱠᱩᱞᱦᱤ ᱠᱚ ᱫᱟᱬᱟ ᱵᱟᱲᱟ ᱦᱩᱭ ᱠᱟᱛᱮ ᱱᱤᱛᱚᱝ ᱫᱚ ᱟᱞᱮ ᱫᱟᱠᱟ ᱡᱚᱢ ᱫᱩᱲᱩᱵ ᱮᱱᱟᱞᱮ ᱟᱨ ᱫᱟᱠᱟ ᱞᱮ ᱡᱚᱢᱮᱜᱼᱟ᱾ ᱟᱨ ᱢᱟᱢᱚ ᱛᱮᱠᱚ ᱫᱚ ᱠᱟᱹᱥᱤ ᱡᱤᱞ ᱩᱛᱩ ᱞᱟᱜᱼᱟ ᱠᱚ ᱛᱟᱦᱮᱸᱫ, ᱛᱚ ᱤᱧ ᱠᱟᱹᱥᱤ ᱡᱤᱞ ᱡᱚᱢ ᱠᱮᱜᱼᱟᱹᱧ ᱟᱨ ᱤᱱᱟᱹᱜ ᱱᱟᱯᱟᱭ, ᱤᱱᱟᱹᱜ ᱥᱤᱵᱤᱞ ᱤᱥᱤᱱ ᱞᱟᱜᱼᱟ ᱠᱚ ᱪᱮ ᱛᱟᱦᱮᱸᱫ ᱠᱤ ᱟᱞᱚ ᱢᱮᱱᱮᱱ, ᱫᱤᱥᱚᱢ ᱨᱮᱭᱟᱜ ᱱᱤᱝᱠᱟᱹᱱᱟᱜ ᱡᱤᱞ ᱛᱤᱥ ᱦᱚᱸ ᱵᱟᱹᱧ ᱡᱚᱢ ᱟᱠᱟᱫ ᱛᱟᱦᱮᱸᱫ᱾ ᱟᱨ ᱥᱟᱛ ᱨᱮ ᱫᱚ ᱚᱱᱟ ᱩᱛᱩ ᱠᱚ ᱛᱟᱦᱮᱸ ᱞᱮᱱᱟ, ᱯᱟᱯᱚᱲ ᱠᱚ ᱛᱟᱦᱮᱸ ᱞᱮᱱᱟ ᱛᱟᱦᱮᱸᱫ, ᱟᱨ ᱡᱚᱛᱚ ᱜᱮ ᱟᱹᱰᱤ ᱥᱤᱵᱤᱞ ᱜᱮ ᱤᱥᱤᱱ ᱞᱟᱜᱼᱟ ᱠᱚ᱾ ᱟᱹᱰᱤ ᱟᱹᱰᱤ ᱥᱟᱨᱦᱟᱣ ᱢᱟᱢᱚ, ᱟᱹᱵᱤᱱ ᱧᱮᱞᱮᱫ ᱠᱷᱟᱡ ᱵᱤᱱ᱾ ᱵᱟᱰᱟᱭ ᱯᱮ, ᱟᱹᱛᱩ ᱫᱤᱥᱚᱢ ᱨᱮᱭᱟᱜ ᱡᱚᱛᱚ ᱠᱷᱚᱱᱟᱜ ᱱᱟᱯᱟᱭ ᱵᱮᱵᱚᱦᱟᱨ ᱫᱚ ᱱᱤᱭᱟᱹ ᱠᱟᱱᱟ ᱠᱤ ᱟᱠᱚ ᱤᱱᱟᱹᱜ ᱫᱩᱞᱟᱹᱲ ᱛᱮ ᱞᱩ ᱟᱢᱟ ᱠᱚ, ᱪᱮ ᱩᱱᱟᱹᱜ ᱫᱩᱞᱟᱹᱲ ᱛᱮ ᱫᱩᱞᱟᱹᱲ ᱠᱚ ᱪᱟᱞ ᱟᱢᱟ, ᱟᱨ ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ ᱟᱹᱛᱩ ᱫᱤᱥᱚᱢ ᱨᱮᱭᱟᱜ ᱫᱚ᱾ ᱟᱨ ᱦᱳᱭ, ᱯᱷᱟᱭᱱᱟᱞᱤ ᱤᱧᱟᱹᱜ ᱵᱞᱚᱜ ᱨᱮ ᱵᱟᱹᱦᱩ, ᱢᱟᱨᱟᱝ ᱵᱟᱹᱦᱩ ᱛᱟᱞᱮ ᱦᱮᱡ ᱮᱱᱟᱭ, ᱡᱟᱦᱟᱸᱭ ᱠᱤ ᱤᱧ ᱥᱟᱭ ᱥᱚᱨᱦᱟᱭ ᱵᱞᱚᱜ ᱨᱮ ᱢᱤᱥ ᱮ ᱠᱟᱹᱱᱟᱹᱧ ᱛᱟᱦᱮᱸᱫ᱾ ᱛᱚ ᱱᱩᱭ ᱛᱟᱨᱟ ᱵᱟᱹᱦᱩ ᱯᱷᱟᱭᱱᱟᱞᱤ ᱱᱚᱰᱮ ᱧᱟᱯᱟᱢ ᱦᱩᱭᱱᱟ᱾ ᱵᱟᱹᱠᱤ ᱤᱱᱟᱹ ᱦᱚᱨᱚᱵᱚᱨᱚ ᱨᱮᱞᱮ ᱛᱟᱦᱮᱸ ᱞᱮᱱᱟ ᱪᱮ ᱠᱤ ᱱᱚᱣᱟ ᱫᱟᱠᱟ ᱡᱚᱢ ᱠᱮ ᱟᱞᱟᱣᱟ ᱟᱨ ᱵᱟᱹᱞᱤᱧ ᱧᱟᱯᱟᱢ ᱫᱟᱲᱮᱭᱟᱫᱼᱟ᱾ ᱟᱨ ᱱᱚᱣᱟ ᱵᱞᱚᱜ ᱫᱚ ᱱᱚᱰᱮ ᱜᱮ ᱢᱩᱪᱟᱹᱫ᱾ ᱱᱤᱛᱚᱜ ᱫᱚ ᱟᱹᱰᱤ ᱥᱚᱠᱛᱚ ᱨᱟᱵᱟᱝ ᱠᱟᱱᱟ ᱟᱨ ᱱᱤᱛᱚᱝ ᱟᱞᱮ ᱪᱟᱞᱟᱜ ᱞᱟᱹᱜᱤᱫ ᱞᱮ ᱚᱲᱟᱜ᱾ ᱪᱚᱞᱚ ᱛᱚᱵᱮ, ᱪᱮᱫ ᱞᱮᱠᱟ ᱵᱩᱡᱷᱟᱹᱣ ᱠᱮᱜᱼᱟ ᱯᱮ ᱚᱱᱟ ᱠᱚᱢᱮᱱᱴ ᱨᱮ ᱞᱟᱹᱭ ᱯᱮ᱾ ᱟᱨ ᱡᱚᱦᱟᱨ ᱜᱮ᱾ ᱟᱨ ᱟᱞᱮ ᱫᱚ ᱡᱚᱢ ᱧᱩ ᱵᱟᱲᱟ ᱠᱟᱛᱮ ᱵᱤᱫᱟᱹᱭ ᱮᱱᱟᱞᱮ᱾ ᱟᱨ ᱱᱤᱛᱚᱝ ᱢᱟ ᱧᱩᱛ ᱮᱱᱟ᱾ ᱟᱨ ᱱᱚᱣᱟ ᱠᱩᱞᱦᱤ ᱧᱮᱞ ᱯᱮ, ᱧᱩᱛ ᱵᱮᱲᱟ ᱪᱮᱫ ᱞᱮᱠᱟ ᱧᱮᱞᱚᱜ ᱠᱟᱱᱟ, ᱵᱟᱹᱛᱤ ᱠᱚ ᱞᱟᱜᱟᱣ ᱠᱟᱜ ᱠᱚᱣᱟ᱾ ᱱᱚᱣᱟ ᱪᱮᱛᱟᱱ ᱨᱮ ᱡᱷᱤᱞᱤᱢᱤᱞᱤ ᱦᱚᱸ ᱛᱤᱱᱟᱹᱜ ᱡᱷᱟᱞᱠᱟᱜ ᱠᱟᱱᱟ, ᱦᱮᱸ ᱪᱮ? ᱟᱨ ᱦᱚᱲ ᱦᱚᱸᱠᱚ ᱵᱤᱫᱟᱹᱭᱚᱜ ᱠᱟᱱᱟ, ᱱᱚᱣᱟ ᱧᱮᱞ ᱫᱟᱲᱮᱭᱟᱠᱚ ᱠᱟᱱ ᱜᱮᱭᱟ ᱯᱮ᱾ ᱟᱨ ᱤᱧ ᱵᱟᱰᱟᱭᱟᱹᱧ ᱟᱯᱮ ᱡᱤᱞ ᱡᱚᱢ ᱵᱞᱚᱜ ᱨᱮᱫᱚ ᱮᱱᱮᱡ ᱥᱮᱨᱮᱧ ᱫᱚᱯᱮ ᱧᱟᱢ ᱜᱮᱭᱟ, ᱵᱟᱠᱤ ᱤᱧ ᱫᱚ ᱮᱱᱮᱡ ᱥᱮᱨᱮᱧ ᱠᱚᱫᱚ ᱵᱟᱹᱧ ᱥᱩᱴ ᱞᱟᱜᱼᱟ, ᱪᱮᱠᱟᱛᱮ ᱠᱤ ᱟᱞᱮ ᱧᱟᱢ ᱜᱮ ᱵᱟᱞᱮ ᱧᱟᱢ ᱞᱟᱜᱼᱟ ᱮᱱᱮᱡ ᱥᱮᱨᱮᱧ, ᱚᱱᱟ ᱠᱚᱫᱚ ᱦᱚᱞᱟ ᱧᱤᱫᱟᱹ ᱨᱮᱜᱮ ᱦᱩᱭᱱᱟ᱾ ᱵᱟᱠᱤ ᱤᱧ ᱞᱟᱹᱜᱤᱫ ᱫᱚ ᱱᱤᱭᱟᱹ ᱠᱟᱱᱟ ᱠᱤ ᱤᱧ ᱡᱤᱞ ᱡᱚᱢᱟᱜ ᱡᱟᱦᱟᱸ ᱟᱥᱞᱤ ᱢᱟᱠᱥᱚᱫ ᱠᱟᱱᱟ ᱚᱱᱟ ᱫᱮᱠᱷᱟᱣ ᱟᱯᱮ ᱢᱟᱹᱧ᱾ ᱛᱚ ᱡᱤᱞ ᱡᱚᱢ ᱫᱚ ᱟᱵᱚ ᱱᱤᱭᱟᱹ ᱞᱟᱹᱜᱤᱫ ᱵᱚᱱ ᱫᱚᱦᱚᱭᱟ ᱠᱤ ᱟᱵᱚ 5 ᱥᱮᱨᱢᱟ ᱨᱮ ᱡᱚᱛᱚ ᱯᱮᱲᱟ ᱥᱟᱶ ᱵᱚᱱ ᱧᱮᱯᱮᱞᱟ, ᱜᱤᱫᱽᱨᱟᱹ ᱠᱚᱵᱚᱱ ᱧᱮᱯᱮᱞ ᱦᱚᱪᱚ ᱠᱚᱣᱟ, ᱢᱟᱨᱟᱝ ᱦᱚᱲ ᱵᱚᱱ ᱧᱮᱯᱮᱞᱟ, ᱟᱨ ᱡᱚᱛᱚ ᱦᱚᱲ ᱢᱤᱫ ᱫᱷᱟᱣ ᱛᱮ ᱡᱚᱢᱟᱵᱚᱱ ᱧᱩᱭᱟᱵᱚᱱ, ᱮᱱᱮᱡ ᱥᱮᱨᱮᱧ ᱢᱟ ᱚᱱᱠᱟ ᱛᱟᱦᱮᱱ ᱜᱮᱭᱟ, ᱦᱮᱸ ᱪᱮ ᱵᱟᱝ? ᱮᱱᱠᱷᱟᱱ ᱱᱚᱜᱼᱚ ᱱᱚᱝᱠᱟ ᱜᱮ ᱟᱞᱮᱭᱟᱜ ᱡᱤᱞ ᱡᱚᱢ ᱵᱞᱚᱜ ᱫᱚ ᱛᱟᱦᱮᱸ ᱞᱮᱱᱟ᱾ ᱟᱨ ᱛᱮᱦᱮᱧ ᱫᱚ ᱰᱨᱟᱢᱟᱭᱮᱫᱼᱟ ᱠᱚ ᱟᱹᱛᱩ ᱵᱟᱦᱮᱨ ᱨᱮ, ᱮᱱᱠᱷᱟᱱ ᱫᱚ ᱚᱱᱟ ᱧᱮᱞ ᱜᱮ ᱡᱚᱛᱚ ᱦᱚᱲ ᱠᱚ ᱪᱟᱞᱟᱣ ᱪᱟᱵᱟᱭᱮᱱᱟ᱾ ᱯᱩᱨᱟᱹ ᱠᱷᱟᱹᱞᱤ ᱜᱮ ᱧᱮᱞᱚᱜ ᱠᱟᱱᱟ᱾ ᱱᱩᱠᱩ ᱦᱚᱲ ᱦᱚᱸᱯᱮ ᱧᱮᱞᱮᱫ ᱠᱚᱣᱟ, ᱪᱟᱞᱟᱜ ᱠᱟᱱᱟ ᱠᱚ ᱰᱨᱟᱢᱟ ᱧᱮᱞ᱾ ᱛᱚ ᱚᱱᱟ ᱰᱨᱟᱢᱟ ᱴᱟᱺᱰᱤ ᱧᱮᱞ ᱛᱟᱨᱟᱭ ᱯᱮ, ᱢᱩᱪᱟᱹᱫ ᱨᱮ ᱦᱮᱱᱟᱜᱼᱟ ᱠᱟᱹᱡ ᱫᱷᱟᱨᱟ᱾ ᱟᱨ ᱵᱟᱥ, ᱱᱚᱣᱟ ᱵᱞᱚᱜ ᱨᱮ ᱱᱤᱭᱟᱹ ᱜᱮ ᱛᱟᱦᱮᱸ ᱞᱮᱱᱟ᱾ ᱛᱚ ᱢᱟ, ᱱᱚᱣᱟ ᱥᱟᱶ ᱜᱮ ᱢᱩᱪᱟᱹᱫ ᱤᱧ ᱱᱚᱣᱟ ᱵᱞᱚᱜ᱾ ᱟᱨ ᱡᱩᱫᱤ ᱱᱚᱣᱟ ᱪᱮᱱᱮᱞ ᱠᱩᱥᱤᱭᱟᱜ ᱠᱟᱱᱟ ᱯᱮ, ᱮᱱᱠᱷᱟᱱ ᱥᱟᱵᱥᱠᱨᱟᱭᱤᱵ ᱛᱟᱨᱟ ᱠᱟᱜ ᱯᱮ᱾ ᱟᱨ ᱱᱚᱣᱟ ᱵᱷᱤᱰᱤᱭᱳ ᱠᱩᱥᱤᱭᱟᱜ ᱯᱮ, ᱮᱱᱠᱷᱟᱱ ᱫᱚ ᱟᱯᱮ ᱞᱟᱭᱤᱠ ᱛᱟᱨᱟ ᱠᱟᱜ ᱯᱮ᱾ ᱢᱟ ᱛᱚᱵᱮ ᱞᱚᱜᱚᱱ ᱜᱮ ᱧᱟᱯᱟᱢ ᱟᱵᱚᱱ ᱱᱟᱣᱟ ᱵᱞᱚᱜ ᱨᱮ᱾ ᱡᱚᱦᱟᱨ ᱜᱮ᱾